ᱦᱮᱞᱳ, ᱦᱳᱭ, ᱟᱢᱵᱟᱲᱤ ᱞᱚᱫᱟᱵᱟᱲᱤ ᱨᱮ ᱡᱟᱦᱟᱸ ᱵᱟᱱᱫᱩᱠ ᱠᱚ ᱪᱟᱞᱟᱣ ᱠᱚᱜᱼᱟ ᱛᱤᱦᱤᱧ, ᱚᱱᱟ ᱨᱮ ᱢᱤᱫ ᱦᱚᱲᱮ ᱡᱚᱥ ᱠᱟᱱ ᱛᱟᱞᱮᱭᱟ, ᱡᱟᱦᱟᱸ ᱩᱱᱤ ᱱᱚᱜᱼᱚᱭ ᱟᱹᱰᱤ ᱜᱷᱟᱭᱮᱞ ᱨᱮ ᱢᱮᱱᱟᱭᱟ᱾ ᱟᱨ ᱱᱚᱣᱟ ᱜᱷᱟᱭᱮᱞ ᱨᱮ ᱱᱚᱣᱟ ᱡᱟᱦᱟᱸ ᱢᱳᱦᱚᱱ ᱦᱟᱸᱥᱫᱟ ᱠᱩᱞ ᱠᱟᱜ ᱠᱚᱣᱟ, ᱱᱩᱠᱩ ᱦᱚᱲ ᱟᱞᱮ ᱟᱢᱵᱟᱲᱤ ᱨᱮᱱ ᱦᱚᱲ ᱜᱚᱜᱚᱡ ᱦᱚᱪᱚ ᱞᱟᱹᱜᱤᱫ, ᱟᱨ ᱱᱚᱜᱼᱚᱭ ᱱᱩᱭᱮ ᱡᱚᱥ ᱟᱠᱟᱱ ᱛᱟᱞᱮᱭᱟ, ᱱᱚᱣᱟ ᱵᱟᱱᱫᱩᱠ ᱠᱚ ᱪᱟᱞᱟᱣ ᱠᱟᱜ ᱜᱩᱞᱤ ᱛᱮᱭ ᱡᱚᱥ ᱟᱠᱟᱱᱟ ᱱᱩᱭ ᱦᱚᱲ᱾ ᱢᱟ ᱟᱯᱮ ᱱᱚᱣᱟ ᱪᱮᱫ ᱯᱮ ᱪᱮᱠᱟᱭᱮᱫᱟ ᱫᱤᱥᱚᱢ ᱨᱮᱱ ᱦᱚᱲ? ᱢᱟ ᱱᱩᱠᱩ ᱦᱚᱲ ᱟᱵᱚ ᱟᱢᱵᱟᱲᱤ ᱟᱹᱫᱤᱵᱟᱹᱥᱤ ᱯᱟᱲᱟ ᱨᱮᱱ ᱦᱚᱲ ᱡᱮᱢᱚᱱ ᱠᱚ ᱵᱟᱧᱪᱟᱜ ᱢᱟ, ᱱᱚᱣᱟ ᱞᱟᱹᱜᱤᱫ ᱛᱮ ᱟᱯᱮ ᱡᱟᱦᱟᱸᱭ ᱵᱟᱧᱪᱟᱣ ᱞᱮᱠᱟᱱ ᱦᱚᱲ ᱢᱮᱱᱟᱜ ᱯᱮᱭᱟ, ᱢᱟ ᱥᱮᱴᱮᱨᱚᱜ ᱯᱮ᱾ ᱟᱨ ᱟᱯᱮ ᱴᱷᱮᱱ ᱞᱮ ᱟᱨᱫᱟᱥᱚᱜ ᱠᱟᱱᱟ, ᱡᱚᱛᱚ ᱱᱚᱣᱟ ᱞᱟᱹᱲᱦᱟᱹᱭ ᱨᱮ ᱡᱮᱢᱚᱱ ᱡᱚᱛᱚ ᱦᱚᱲ ᱯᱮ ᱜᱚᱲᱚᱜ ᱢᱟ᱾ ᱜᱟᱛᱮ ᱠᱚ, ᱛᱤᱦᱤᱧ ᱫᱚ ᱟᱯᱮ ᱡᱚᱦᱟᱨ ᱟᱛᱮ ᱵᱟᱹᱧ ᱟᱛᱟᱝ ᱫᱟᱨᱟᱢᱮᱫ ᱯᱮᱭᱟ, ᱪᱮᱫᱟᱜ ᱥᱮ ᱟᱵᱚᱣᱟᱜ ᱥᱟᱱᱛᱟᱞ ᱥᱟᱶᱛᱟ ᱨᱮ ᱢᱮᱱᱟᱜᱼᱟ, ᱟᱵᱚᱣᱟᱜ ᱥᱟᱱᱛᱟᱞ ᱥᱚᱢᱟᱡᱽ ᱨᱮ ᱢᱮᱱᱟᱜᱼᱟ ᱡᱮ ᱟᱵᱚᱣᱟᱜ ᱜᱷᱟᱨᱚᱸᱡᱽ ᱨᱮ ᱡᱩᱫᱤ ᱫᱩᱠ ᱥᱮᱴᱮᱨ ᱞᱮᱱᱠᱷᱟᱱ, ᱥᱮ ᱡᱟᱦᱟᱸᱭ ᱵᱮᱸᱰᱟᱣ ᱞᱮᱱᱠᱷᱟᱱ, ᱥᱮ ᱡᱟᱦᱟᱸᱭ ᱠᱚ ᱜᱚᱡ ᱞᱟᱭᱠᱷᱟᱱ, ᱟᱵᱚ ᱫᱚ ᱯᱮᱲᱟ ᱠᱚ ᱦᱤᱡᱩᱜ ᱨᱮᱦᱚᱸ ᱩᱱᱠᱩ ᱞᱚᱴᱟ ᱫᱟᱜ ᱵᱚᱱ ᱮᱢᱟ ᱠᱚᱣᱟ, ᱢᱮᱱᱠᱷᱟᱱ ᱵᱟᱝ ᱫᱚᱵᱚᱱ ᱡᱚᱦᱟᱨ ᱟᱠᱚᱣᱟ, ᱵᱟᱝ ᱫᱚ ᱡᱚᱦᱟᱨ ᱵᱚᱱ ᱟᱛᱟᱝ ᱛᱟᱠᱚᱣᱟ᱾ ᱪᱮᱫᱟᱜ ᱥᱮ ᱩᱱᱠᱩ ᱥᱟᱢᱟᱝ ᱨᱮ ᱟᱵᱚ ᱫᱩᱠ ᱵᱚᱱ ᱥᱚᱫᱚᱨᱟ ᱡᱮ ᱱᱚᱰᱮ ᱫᱚ ᱫᱩᱠ ᱥᱮᱴᱮᱨ ᱟᱠᱟᱱᱟ, ᱚᱱᱟ ᱤᱭᱟᱹᱛᱮ ᱡᱚᱦᱟᱨ ᱟᱛᱮ ᱫᱚ ᱵᱟᱞᱮ ᱟᱛᱟᱝ ᱫᱟᱨᱟᱢᱮᱫ ᱯᱮᱭᱟ᱾ ᱛᱚ ᱱᱚᱝᱠᱟ ᱜᱮ ᱟᱵᱚᱣᱟᱜ ᱥᱟᱱᱛᱟᱞ ᱥᱚᱢᱟᱡᱽ ᱨᱮ, ᱟᱵᱚ ᱱᱚᱣᱟ ᱯᱩᱨᱟᱹ ᱥᱟᱱᱛᱟᱞ ᱜᱷᱟᱨᱚᱸᱡᱽ ᱨᱮ ᱢᱮᱱ ᱜᱟᱱᱚᱜᱼᱟ, ᱱᱚᱣᱟ ᱫᱚ ᱢᱤᱫᱴᱮᱱ ᱥᱟᱱᱛᱟᱞ ᱜᱷᱟᱨᱚᱸᱡᱽ ᱠᱟᱱ ᱛᱟᱵᱚᱱ ᱜᱮᱭᱟ᱾ ᱵᱤᱦᱟᱨ, ᱵᱟᱝᱜᱟᱞ, ᱩᱲᱤᱥᱥᱟ, ᱟᱥᱟᱢ ᱨᱮᱱ ᱡᱟᱦᱟᱸ ᱛᱤᱱᱟᱹᱜ ᱜᱮ ᱟᱵᱚ ᱢᱟᱹᱱᱢᱤ ᱢᱮᱱᱟᱜ ᱵᱚᱱᱟ, ᱥᱟᱱᱛᱟᱞ ᱢᱟᱹᱱᱢᱤ ᱢᱮᱱᱟᱜ ᱵᱚᱱᱟ, ᱥᱟᱱᱟᱢ ᱜᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱟᱬᱟ ᱠᱟᱱ ᱜᱮᱭᱟᱵᱚᱱ, ᱩᱱᱠᱤᱱ ᱨᱮᱱ ᱜᱤᱫᱽᱨᱟᱹ ᱠᱟᱱ ᱜᱮᱭᱟᱵᱚᱱ, ᱩᱱᱠᱤᱱ ᱠᱷᱚᱱ ᱜᱮᱵᱚᱱ ᱦᱩᱭ ᱟᱠᱟᱱᱟ᱾ ᱚᱱᱟ ᱤᱭᱟᱹᱛᱮ ᱤᱧ ᱢᱮᱱᱟ ᱡᱮ ᱡᱟᱦᱟᱸ ᱛᱤᱱᱟᱹᱜ ᱜᱮ ᱥᱟᱱᱛᱟᱞ ᱢᱮᱱᱟᱜ ᱵᱚᱱᱟ, ᱵᱤᱦᱟᱨ, ᱵᱟᱝᱜᱟᱞ, ᱩᱲᱤᱥᱥᱟ, ᱟᱥᱟᱢ ᱥᱮ ᱵᱤᱫᱮᱥ ᱨᱮᱦᱚᱸ ᱡᱩᱫᱤ ᱢᱮᱱᱟᱜ ᱵᱚᱱᱟ, ᱥᱟᱱᱟᱢ ᱜᱮ ᱢᱤᱫᱴᱮᱱ ᱜᱷᱟᱨᱚᱸᱡᱽ ᱨᱮᱱ ᱦᱚᱲ ᱠᱟᱱᱟ ᱵᱚᱱ᱾ ᱟᱨ ᱱᱚᱣᱟ ᱜᱷᱟᱨᱚᱸᱡᱽ ᱨᱮ ᱢᱤᱫᱴᱮᱱ ᱟᱹᱰᱤ ᱢᱟᱨᱟᱝ ᱫᱩᱠ ᱥᱮᱴᱮᱨ ᱟᱠᱟᱱᱟ, ᱟᱵᱚ ᱵᱚᱱ ᱵᱟᱲᱟᱭ ᱜᱮᱭᱟ ᱯᱟᱞᱮ᱾ ᱟᱨ ᱱᱚᱣᱟ ᱵᱷᱤᱰᱤᱭᱳ ᱠᱷᱚᱱ ᱞᱟᱦᱟᱨᱮ ᱟᱹᱰᱤᱜᱟᱱ ᱟᱵᱚᱨᱮᱱ ᱨᱳᱥᱴᱟᱨ ᱠᱚ ᱥᱮ ᱟᱵᱚᱨᱮᱱ ᱭᱩᱴᱤᱭᱩᱵᱟᱨ ᱠᱚ ᱥᱮ ᱱᱤᱭᱩᱡᱽ ᱪᱮᱱᱮᱞ ᱠᱚᱠᱚ ᱵᱮᱱᱟᱣ ᱟᱠᱟᱫ ᱛᱟᱵᱚᱱᱟ ᱚᱱᱟ ᱵᱷᱤᱰᱤᱭᱳ, ᱟᱨ ᱠᱚ ᱞᱟᱹᱭ ᱟᱠᱟᱫ ᱵᱚᱱᱟ ᱡᱮ ᱩᱛᱛᱚᱨ ᱫᱤᱱᱟᱡᱽᱯᱩᱨ ᱨᱮᱱᱟᱜ ᱡᱟᱦᱟᱸ ᱪᱚᱯᱲᱟ ᱯᱤᱭᱟᱨᱮᱞᱟᱞ ᱪᱟᱭ ᱵᱟᱜᱟᱱ ᱠᱟᱱᱟ, ᱚᱸᱰᱮ ᱢᱤᱫᱴᱮᱱ ᱟᱹᱰᱤ ᱢᱟᱨᱟᱝ ᱫᱩᱠ ᱥᱮᱴᱮᱨ ᱟᱠᱟᱱᱟ᱾ ᱟᱨ ᱚᱱᱟ ᱫᱩᱠ ᱫᱚ ᱱᱚᱣᱟ ᱡᱮ ᱚᱸᱰᱮ ᱡᱟᱦᱟᱸᱭ ᱦᱚᱲ ᱠᱚ ᱟᱵᱚᱨᱮᱱ ᱠᱚ ᱛᱟᱦᱮᱱ ᱠᱟᱱᱟ, ᱩᱱᱠᱩ ᱪᱮᱛᱟᱱ ᱨᱮ ᱟᱹᱰᱤ ᱢᱟᱨᱟᱝ ᱵᱤᱯᱚᱫ ᱱᱚᱣᱟ ᱥᱮᱴᱮᱨ ᱟᱠᱟᱱᱟ ᱡᱮ ᱚᱸᱰᱮ ᱢᱩᱥᱞᱟᱹ ᱠᱚ ᱟᱨ ᱮᱴᱟᱜ ᱡᱟᱹᱛᱤ ᱠᱚ ᱚᱸᱰᱮᱱ ᱠᱚ ᱦᱚᱲ ᱪᱮᱛᱟᱱ ᱨᱮᱠᱚ ᱦᱟᱢᱞᱟ ᱟᱠᱟᱫᱼᱟ, ᱩᱱᱠᱩ ᱠᱚ ᱫᱟᱞ ᱟᱠᱟᱫ ᱠᱚᱣᱟ, ᱚᱸᱰᱮ ᱠᱚ ᱜᱚᱡ ᱟᱠᱟᱫ ᱠᱚᱣᱟ, ᱩᱱᱠᱩ ᱪᱮᱛᱟᱱ ᱨᱮ ᱜᱩᱞᱤ ᱠᱚ ᱪᱟᱞᱟᱣ ᱟᱠᱟᱫᱼᱟ᱾ ᱛᱚᱵᱮ ᱱᱚᱣᱟ ᱫᱚ ᱟᱹᱰᱤ ᱢᱟᱨᱟᱝ ᱵᱟᱹᱲᱤᱡ ᱜᱷᱚᱴᱚᱱᱟ ᱠᱟᱱᱟ ᱡᱮ ᱟᱵᱚ ᱟᱹᱫᱤᱵᱟᱹᱥᱤ ᱪᱮᱛᱟᱱ ᱨᱮ ᱱᱚᱝᱠᱟ ᱞᱟᱜᱟᱛᱟᱨ ᱜᱮ ᱡᱟᱣᱜᱮ ᱱᱚᱝᱠᱟ ᱦᱟᱢᱞᱟ ᱦᱩᱭᱩᱜ ᱠᱟᱱᱟ, ᱡᱟᱣᱜᱮ ᱠᱚ ᱫᱟᱞᱮᱫ ᱵᱚᱱᱟ, ᱛᱚᱞᱮᱫ ᱵᱚᱱᱟ ᱠᱚ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ ᱫᱚ ᱱᱚᱣᱟ ᱜᱮ ᱡᱮ ᱵᱟᱝ ᱫᱚ ᱯᱨᱚᱥᱟᱥᱚᱱ ᱟᱵᱚ ᱠᱚ ᱵᱟᱧᱪᱟᱣᱮᱫ ᱵᱚᱱᱟ, ᱵᱟᱝ ᱫᱚ ᱯᱩᱞᱤᱥ ᱠᱚ ᱵᱟᱧᱪᱟᱣᱮᱫ ᱵᱚᱱᱟ, ᱵᱟᱝ ᱫᱚ ᱚᱠᱚᱭ ᱠᱚ ᱵᱟᱧᱪᱟᱣᱮᱫ ᱵᱚᱱᱟ᱾ ᱛᱚᱵᱮ ᱱᱚᱣᱟ ᱵᱷᱟᱨᱚᱛ ᱫᱤᱥᱚᱢ ᱨᱮ ᱛᱟᱦᱮᱸ ᱠᱟᱛᱮᱱ ᱟᱵᱚ ᱫᱚ ᱚᱠᱚᱭ ᱴᱷᱮᱡ ᱵᱚᱱ ᱵᱷᱚᱨᱥᱟᱜᱼᱟ? ᱚᱸᱰᱮ ᱱᱚᱝᱠᱟ ᱟᱸᱡᱚᱢᱮᱱᱟ ᱡᱮ ᱡᱚᱠᱷᱚᱱ ᱚᱸᱰᱮ ᱠᱚ ᱦᱟᱢᱞᱟ ᱠᱮᱜᱼᱟ ᱠᱚ, ᱚᱱᱟ ᱥᱚᱢᱚᱭ ᱜᱮ ᱚᱸᱰᱮᱱ ᱠᱚ ᱦᱚᱲ ᱯᱷᱳᱱ ᱠᱮᱜᱼᱟ ᱠᱚ ᱯᱩᱞᱤᱥ ᱴᱷᱮᱡ᱾ ᱢᱮᱱᱠᱷᱟᱱ ᱯᱩᱞᱤᱥ ᱦᱚᱸ ᱱᱚᱰᱮ ᱦᱮᱡ ᱠᱟᱛᱮ ᱱᱩᱠᱩ ᱜᱮᱠᱚ ᱫᱷᱟᱢᱠᱟᱣᱮᱫ ᱠᱚᱣᱟ, ᱱᱩᱠᱩ ᱢᱳᱵᱟᱭᱤᱞ ᱠᱚ ᱨᱮᱡ ᱮᱫ ᱠᱚᱣᱟ, ᱚᱸᱰᱮ ᱵᱷᱤᱰᱤᱭᱳ ᱵᱟᱠᱚ ᱵᱮᱱᱟᱣ ᱦᱚᱪᱚ ᱠᱚ ᱠᱟᱱᱟ᱾ ᱟᱨ ᱱᱚᱝᱠᱟ ᱠᱟᱛᱮ ᱯᱩᱞᱤᱥᱟᱜ ᱟᱨᱜᱮ ᱠᱚᱪᱞᱚᱱ ᱧᱮᱞ ᱮᱱᱟ ᱚᱸᱰᱮ ᱦᱚᱲ ᱪᱮᱛᱟᱱ ᱨᱮ᱾ ᱪᱮᱫ ᱱᱩᱠᱩ ᱠᱚ ᱜᱚᱲᱚ ᱟᱠᱚᱣᱟ, ᱢᱮᱱᱠᱷᱟᱱ ᱩᱱᱠᱩ ᱫᱚ ᱵᱟᱠᱚ ᱜᱚᱲᱚᱣᱟᱜ ᱠᱚᱣᱟ᱾ ᱟᱨ ᱩᱞᱴᱟᱹ ᱩᱱᱠᱩ ᱠᱚ ᱢᱮᱛᱟ ᱠᱚ ᱠᱟᱱᱟ ᱡᱮ ᱠᱟᱹᱱᱩᱱ ᱫᱚ ᱟᱯᱮᱭᱟᱜ ᱛᱤᱨᱮ ᱟᱞᱚᱯᱮ ᱦᱟᱛᱟᱣᱟ᱾ ᱛᱚ ᱤᱧᱟᱹᱜ ᱢᱮᱱ ᱫᱚ ᱱᱚᱣᱟ ᱠᱟᱱᱟ ᱡᱮ ᱯᱩᱞᱤᱥ ᱴᱷᱮᱱ ᱡᱮ ᱡᱚᱠᱷᱚᱱ ᱟᱞᱮ ᱪᱮᱛᱟᱱ ᱨᱮ ᱦᱟᱢᱞᱟ ᱦᱩᱭᱩᱜᱼᱟ, ᱩᱱ ᱥᱚᱢᱚᱭ ᱢᱟ ᱟᱯᱮ ᱢᱟ ᱵᱟᱯᱮ ᱥᱮᱴᱮᱨᱚᱜ᱾ ᱡᱩᱫᱤ ᱩᱱ ᱥᱚᱢᱚᱭ ᱟᱯᱮ ᱵᱟᱯᱮ ᱥᱮᱴᱮᱨᱚᱜᱼᱟ ᱟᱨ ᱟᱞᱮ ᱡᱩᱫᱤ ᱥᱮᱸᱜᱮᱞ ᱥᱟᱨ ᱛᱮᱠᱚ ᱴᱩᱴᱤ ᱞᱮᱭᱟ, ᱟᱞᱮ ᱠᱚ ᱜᱩᱞᱤ ᱞᱮᱭᱟ, ᱟᱞᱮ ᱠᱚ ᱫᱟᱞ ᱞᱮᱭᱟ, ᱟᱞᱮᱭᱟᱜ ᱚᱲᱟᱜ ᱠᱚ ᱡᱩᱸᱰᱤᱭᱟᱜᱼᱟ, ᱩᱱ ᱥᱚᱢᱚᱭ ᱡᱩᱫᱤ ᱟᱞᱮ ᱛᱮ ᱡᱩᱫᱤ ᱩᱱᱠᱩ ᱥᱟᱞᱟᱜ ᱵᱟᱞᱮ ᱛᱟᱯᱟᱢᱟ, ᱛᱚᱵᱮ ᱪᱤᱠᱟᱹ ᱠᱟᱛᱮ ᱞᱮ ᱵᱟᱧᱪᱟᱜᱼᱟ? ᱟᱨ ᱟᱯᱮ ᱫᱚᱯᱮ ᱢᱮᱱᱟ ᱡᱮ ᱠᱟᱹᱱᱩᱱ ᱫᱚ ᱟᱯᱮᱭᱟᱜ ᱛᱤᱨᱮ ᱫᱚ ᱟᱞᱚᱯᱮ ᱦᱟᱛᱟᱣᱟ᱾ ᱪᱮᱫ ᱞᱮᱠᱟᱱ ᱠᱟᱹᱱᱩᱱ ᱵᱟᱞᱮ ᱦᱟᱛᱟᱣᱟ ᱛᱤᱨᱮ? ᱩᱠᱩᱨ ᱛᱟᱢ ᱠᱟᱹᱱᱩᱱ? ᱟᱞᱮ ᱢᱟ ᱟᱯᱮᱭᱟᱜ ᱠᱟᱹᱱᱩᱱ ᱛᱮᱢᱟ ᱵᱟᱞᱮ ᱵᱟᱧᱪᱟᱜ ᱠᱟᱱ, ᱟᱯᱮ ᱢᱟ ᱵᱟᱯᱮ ᱵᱟᱧᱪᱟᱣ ᱫᱟᱲᱮᱭᱟᱞᱮ ᱠᱟᱱ᱾ ᱟᱨ ᱵᱚᱭᱦᱟ ᱠᱚ, ᱡᱚᱠᱷᱚᱱ ᱜᱮ ᱧᱮᱞ ᱟᱠᱟᱱᱟ ᱡᱮ ᱯᱩᱞᱤᱥ ᱫᱚ ᱩᱱ ᱥᱚᱢᱚᱭ ᱠᱚ ᱦᱤᱡᱩᱜᱼᱟ ᱡᱚᱠᱷᱚᱱ ᱟᱵᱚ ᱪᱮᱛᱟᱱ ᱨᱮ ᱦᱟᱢᱞᱟ ᱦᱩᱭ ᱠᱚᱜᱼᱟ, ᱡᱚᱠᱷᱚᱱ ᱟᱵᱚ ᱠᱚ ᱜᱚᱡ ᱠᱟᱵᱚᱱᱟ, ᱡᱚᱠᱷᱚᱱ ᱟᱵᱚ ᱪᱮᱛᱟᱱ ᱨᱮ ᱜᱩᱞᱤ ᱪᱟᱞᱟᱣ ᱠᱚᱜᱼᱟ, ᱡᱚᱠᱷᱚᱱ ᱟᱵᱚᱨᱮᱱ ᱦᱚᱲ ᱦᱟᱹᱥᱩ ᱛᱮᱠᱚ ᱜᱮᱨᱟᱝᱟ, ᱩᱱ ᱥᱚᱢᱚᱭ ᱜᱮ ᱢᱩᱪᱟᱹᱫ ᱨᱮᱠᱚ ᱦᱤᱡᱩᱜᱼᱟ᱾ ᱡᱚᱠᱷᱚᱱ ᱜᱩᱱᱰᱟ ᱠᱚ ᱫᱟᱹᱲ ᱠᱟᱜᱼᱟ, ᱡᱚᱠᱷᱚᱱ ᱵᱟᱹᱲᱤᱡ ᱦᱚᱲ ᱠᱚ ᱫᱟᱹᱲ ᱠᱟᱜᱼᱟ, ᱡᱚᱠᱷᱚᱱ ᱡᱟᱢᱤᱱ ᱢᱟᱯᱷᱤᱭᱟ ᱠᱚ ᱫᱟᱹᱲ ᱠᱟᱜᱼᱟ, ᱩᱱ ᱥᱚᱢᱚᱭ ᱜᱮ ᱱᱚᱰᱮ ᱠᱚ ᱦᱤᱡᱩᱜᱼᱟ ᱟᱨ ᱟᱵᱚ ᱦᱟᱱᱟ ᱱᱚᱣᱟ ᱠᱩᱞᱤ ᱠᱟᱛᱮ ᱠᱚ ᱟᱠᱵᱟᱠᱟᱣ ᱵᱚᱱᱟ᱾ ᱛᱚᱵᱮ ᱪᱮᱫ ᱱᱚᱣᱟ ᱜᱮ ᱯᱩᱞᱤᱥᱟᱜ ᱠᱟᱹᱢᱤ ᱠᱟᱱᱟ ᱡᱮ ᱢᱩᱪᱟᱹᱫ ᱨᱮ ᱦᱤᱡᱩᱜ? ᱚᱱᱟ ᱠᱷᱟᱱ ᱢᱚᱡᱽ ᱢᱟ ᱡᱮ ᱩᱱᱠᱩ ᱵᱟᱠᱚ ᱦᱮᱡ ᱞᱮᱱᱠᱷᱟᱱ ᱚᱱᱟ ᱜᱮ ᱱᱟᱯᱟᱭ ᱠᱚᱜᱼᱟ᱾ ᱛᱚᱵᱮ ᱚᱸᱰᱮᱱᱟᱜ ᱜᱷᱚᱴᱱᱟ ᱫᱚ ᱱᱚᱝᱠᱟ ᱦᱩᱭᱮᱱᱟ ᱵᱚᱭᱦᱟ ᱠᱚ, ᱡᱟᱦᱟᱸ ᱠᱚ ᱞᱟᱹᱭᱮᱫ ᱞᱮᱠᱟ, ᱤᱭᱩᱴᱤᱭᱩᱵ ᱠᱚᱨᱮ, ᱥᱳᱥᱟᱞ ᱢᱤᱰᱤᱭᱟ ᱠᱚᱨᱮ ᱵᱟᱰᱟᱭᱚᱜ ᱠᱟᱱ ᱞᱮᱠᱟ, ᱡᱮ ᱚᱸᱰᱮ ᱫᱚ ᱞᱟᱦᱟ ᱫᱚ ᱩᱱᱠᱩ ᱨᱮᱱ ᱱᱤᱛᱚᱜ ᱡᱟᱦᱟᱸᱭ ᱢᱮᱱᱟᱜ ᱠᱚᱣᱟ ᱟᱵᱚᱨᱮᱱ ᱥᱟᱱᱛᱟᱞ ᱠᱚ, ᱩᱱᱠᱩ ᱨᱮᱱ ᱵᱟᱵᱟ ᱠᱚ, ᱜᱚᱲᱚᱢ ᱵᱟᱵᱟ ᱛᱟᱠᱚ ᱚᱸᱰᱮ ᱡᱟᱭᱜᱟ ᱠᱚ ᱮᱢ ᱞᱮᱜᱼᱟ ᱪᱟᱭ ᱵᱟᱜᱟᱱ ᱞᱟᱹᱜᱤᱫ᱾ ᱢᱮᱱᱠᱷᱟᱱ ᱚᱸᱰᱮᱱ ᱠᱚ ᱡᱟᱦᱟᱸᱭ ᱵᱷᱩᱢᱤ ᱢᱟᱯᱷᱤᱭᱟ ᱠᱟᱱᱟ ᱠᱚ, ᱡᱟᱢᱤᱱ ᱨᱮᱱ ᱢᱟᱯᱷᱤᱭᱟ ᱠᱟᱱᱟ ᱠᱚ, ᱡᱟᱢᱤᱱ ᱨᱮᱱ ᱡᱟᱦᱟᱸᱭ ᱫᱟᱞᱟᱞ ᱠᱟᱱᱟ ᱠᱚ, ᱩᱱᱠᱩ ᱩᱱᱤ ᱡᱟᱦᱟᱸᱭ ᱪᱟᱭ ᱵᱟᱜᱟᱱ ᱨᱮᱱ ᱢᱟᱹᱞᱤᱠ ᱠᱟᱱᱟ, ᱩᱱᱤ ᱠᱚ ᱟᱠᱵᱟᱠᱟᱣ ᱠᱮᱫᱮᱭᱟ᱾ ᱩᱱᱤ ᱡᱟᱦᱟᱸᱭ ᱚᱸᱰᱮ ᱪᱟᱭ ᱪᱟᱥᱮᱫ ᱛᱟᱦᱮᱱᱟ, ᱚᱱᱟᱨᱮ ᱟᱵᱚᱨᱮᱱ ᱟᱹᱫᱤᱵᱟᱹᱥᱤ ᱦᱚᱸᱠᱚ ᱠᱟᱹᱢᱤᱭᱮᱫ ᱛᱟᱦᱮᱱᱟ ᱟᱨ ᱚᱸᱰᱮ ᱥᱩᱠ ᱛᱮᱠᱚ ᱛᱟᱦᱮᱱ ᱠᱟᱱ ᱛᱟᱦᱮᱱᱟ᱾ ᱢᱮᱱᱠᱷᱟᱱ ᱩᱱᱤ ᱠᱚ ᱱᱚᱝᱠᱟ ᱠᱚ ᱟᱠᱵᱟᱠᱟᱣ ᱠᱮᱫᱮᱭᱟ ᱡᱮ ᱩᱱᱤ 10 ᱵᱚᱪᱷᱚᱨ ᱞᱮᱠᱟ ᱩᱱᱤᱭᱟᱜ ᱯᱷᱟᱭᱫᱟ ᱜᱮ ᱵᱟᱠᱚ ᱦᱩᱭ ᱦᱚᱪᱚ ᱟᱫᱟ ᱚᱱᱟ ᱪᱟᱭ ᱵᱟᱜᱟᱱ ᱛᱮ, ᱪᱟ ᱛᱮ᱾ ᱚᱱᱟᱛᱮ ᱩᱱᱤ ᱫᱚ ᱫᱤᱠ ᱠᱟᱛᱮ ᱚᱱᱟ ᱡᱩᱢᱤ ᱫᱚ ᱵᱟᱹᱜᱤ ᱜᱤᱰᱤᱭᱮᱫᱟ᱾ ᱟᱨ ᱩᱱ ᱜᱷᱟᱹᱲᱤᱡ ᱫᱚ ᱩᱱᱠᱩ ᱟᱵᱚᱨᱮᱱ ᱟᱹᱫᱤᱵᱟᱹᱥᱤ ᱫᱚ ᱚᱸᱰᱮ ᱠᱷᱚᱡ ᱠᱚ ᱞᱟᱜᱟᱭᱮᱫ ᱠᱚ ᱛᱟᱦᱮᱱᱟ ᱡᱮ ᱡᱮ ᱟᱯᱮ ᱫᱚ ᱱᱚᱰᱮ ᱠᱷᱚᱱ ᱫᱟᱹᱲ ᱯᱮ᱾ ᱩᱱᱨᱮ ᱩᱱᱠᱩ ᱠᱚ ᱢᱮᱱ ᱠᱮᱜᱼᱟ ᱡᱮ ᱱᱚᱣᱟ ᱢᱟ ᱟᱞᱮᱭᱟᱜ ᱡᱩᱢᱤ ᱠᱟᱱ ᱜᱮ, ᱟᱞᱮ ᱜᱮ ᱱᱩᱭ ᱞᱮ ᱮᱢᱟᱣᱟᱫᱮ ᱛᱟᱦᱮᱱᱟ᱾ ᱩᱱᱨᱮ ᱩᱱᱠᱩ ᱵᱟᱧᱪᱟᱣ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ, ᱡᱟᱦᱟᱸᱭ ᱵᱚᱱ ᱵᱟᱲᱟᱭ ᱜᱮᱭᱟ ᱥᱟᱞᱠᱷᱟᱱ ᱢᱩᱨᱢᱩᱣᱟᱜ ᱱᱮᱛᱨᱤᱛᱵ ᱥᱮ ᱩᱱᱤᱭᱟᱜ ᱟᱹᱭᱩᱨ ᱛᱮ ᱚᱱᱟ ᱪᱟᱹᱞᱩᱜ ᱛᱟᱦᱮᱱᱟ, ᱩᱱᱠᱩ ᱚᱸᱰᱮ ᱠᱚ ᱯᱷᱮᱰ ᱮᱱᱟ ᱟᱨ ᱠᱚ ᱢᱮᱱ ᱠᱮᱜᱼᱟ ᱡᱮ ᱟᱞᱮ ᱞᱮ ᱵᱟᱧᱪᱟᱣ ᱯᱮᱭᱟ᱾ ᱟᱨ ᱩᱱᱠᱩ ᱞᱟᱹᱜᱤᱫ ᱠᱚ ᱞᱟᱹᱲᱦᱟᱹᱭᱮᱱᱟ, ᱩᱱᱠᱩ ᱦᱚᱲ ᱞᱟᱹᱜᱤᱫ᱾ ᱠᱟᱹᱡ ᱡᱤᱛᱠᱟᱹᱨ ᱦᱚᱸᱠᱚ ᱡᱤᱛᱠᱟᱹᱨ ᱮᱱᱟ᱾ ᱡᱤᱛᱠᱟᱹᱨ ᱫᱚ ᱱᱚᱣᱟ ᱤᱭᱟᱹ ᱛᱮᱵᱚ ᱢᱮᱱ ᱠᱮᱭᱟ ᱡᱮ ᱩᱱᱠᱩ ᱡᱚᱠᱷᱚᱱ ᱫᱷᱟᱹᱵᱤᱡ ᱚᱱᱟ ᱟᱱᱫᱳᱞᱚᱱ ᱨᱮᱠᱚ ᱛᱟᱦᱮᱸ ᱠᱟᱱᱟ, ᱩᱱᱠᱩ ᱦᱚᱲ ᱪᱮᱛᱟᱱ ᱨᱮᱫᱚ ᱦᱟᱢᱞᱟ ᱵᱟᱝ ᱦᱩᱭ ᱞᱮᱱᱟ᱾ ᱢᱮᱱᱠᱷᱟᱱ ᱩᱱᱠᱩ ᱪᱮᱫ ᱴᱷᱮᱡ ᱪᱚᱠᱚ ᱪᱤᱠᱟᱹᱭᱮᱱᱟ ᱠᱚ, ᱟᱠᱚ ᱟᱠᱚ ᱨᱮᱠᱚ ᱛᱟᱯᱟᱢ ᱮᱱᱟ ᱠᱚ, ᱡᱳᱱᱟᱞ ᱠᱚᱢᱤᱴᱤ ᱟᱨ ᱥᱴᱮᱴ ᱠᱚᱢᱤᱴᱤ, ᱟᱠᱚ ᱥᱮᱸᱜᱮᱞ ᱚᱵᱷᱤᱭᱟᱱ ᱨᱮ, ᱟᱨ ᱚᱱᱟ ᱥᱟᱶᱛᱮ ᱚᱱᱟ ᱟᱛᱳ ᱨᱮᱱ ᱦᱚᱲ ᱥᱟᱞᱟᱜ ᱦᱚᱸ ᱚᱠᱟ ᱴᱷᱮᱡ ᱪᱚ ᱵᱟᱠᱚ ᱜᱟᱯᱟᱱ ᱞᱮᱱᱟ, ᱩᱱᱨᱮ ᱩᱱᱠᱩ ᱠᱚ ᱤᱠᱟᱹ ᱜᱤᱰᱤ ᱠᱟᱫᱟ ᱠᱚ᱾ ᱟᱨ ᱩᱱᱠᱩ ᱡᱟᱹᱢᱤᱱ ᱫᱟᱞᱟᱞ, ᱡᱩᱢᱤ ᱫᱟᱞᱟᱞ, ᱱᱚᱣᱟ ᱠᱟᱛᱷᱟ ᱠᱚ ᱢᱮᱛᱟᱜ ᱠᱚᱣᱟ ᱡᱮ ᱟᱞᱮ ᱫᱚ ᱱᱩᱠᱩ ᱟᱞᱮᱭᱟᱜ ᱠᱟᱛᱷᱟ ᱵᱟᱠᱚ ᱢᱟᱱᱟᱣᱮᱫᱼᱟ, ᱟᱞᱮ ᱫᱚ ᱪᱮᱫ ᱦᱚᱸ ᱵᱟᱞᱮ ᱵᱟᱲᱟᱭᱟ, ᱢᱟ ᱟᱞᱮᱭᱟᱜ ᱡᱷᱟᱱᱰᱟ ᱫᱚ ᱱᱚᱰᱮ ᱠᱷᱚᱡ ᱞᱮ ᱚᱪᱚᱜ ᱮᱜᱼᱟ, ᱟᱯᱮ ᱫᱚ ᱱᱩᱠᱩ ᱪᱮᱛᱟᱱ ᱨᱮᱯᱮ ᱫᱟᱞ ᱠᱚ ᱥᱮᱯᱮ ᱡᱟᱦᱟᱸ ᱞᱮᱠᱟ ᱠᱚᱜᱮ, ᱟᱞᱮ ᱫᱚ ᱱᱚᱰᱮ ᱫᱚ ᱵᱟᱞᱮ ᱦᱤᱡᱩᱜᱼᱟ ᱱᱩᱠᱩ ᱵᱟᱧᱪᱟᱣ ᱞᱟᱹᱜᱤᱫ ᱫᱚ᱾ ᱢᱮᱱᱠᱷᱟᱱ ᱱᱚᱣᱟ ᱡᱷᱟᱱᱰᱟ ᱞᱮ ᱚᱪᱚᱜᱟ, ᱛᱚ ᱟᱞᱮ ᱟᱯᱮ ᱠᱟᱹᱡ ᱴᱟᱠᱟ ᱮᱢ ᱦᱩᱭᱩᱜ ᱛᱟᱯᱮᱭᱟ᱾ ᱟᱨ ᱩᱱᱠᱩ ᱴᱟᱠᱟ ᱠᱟᱹᱡ ᱠᱚ ᱦᱟᱛᱟᱣ ᱠᱮᱜᱼᱟ ᱠᱚ ᱟᱨ ᱚᱸᱰᱮ ᱠᱷᱚᱡ ᱠᱚ ᱫᱟᱹᱲ ᱠᱮᱜᱼᱟ᱾ ᱟᱨ ᱩᱱᱠᱩ ᱱᱚᱣᱟ ᱠᱚ ᱢᱮᱛᱟᱜ ᱠᱚᱣᱟ, ᱟᱯᱮ ᱫᱚ ᱢᱟ ᱡᱟᱦᱟᱸ ᱞᱮᱠᱟ ᱠᱚᱯᱮ, ᱡᱟᱦᱟᱸ ᱞᱮᱠᱟ ᱠᱟᱛᱮ ᱯᱮ ᱞᱟᱜᱟ ᱠᱚᱣᱟ, ᱟᱞᱮ ᱫᱚ ᱵᱟᱞᱮ ᱵᱟᱲᱟᱭᱟ᱾ ᱛᱚ ᱱᱚᱜᱼᱚ ᱱᱚᱝᱠᱟ ᱩᱱᱠᱩ ᱟᱵᱚᱨᱮᱱ ᱟᱹᱫᱤᱵᱟᱹᱥᱤ ᱥᱟᱞᱟᱜ ᱠᱚ ᱠᱷᱮᱞᱣᱟᱲ ᱠᱮᱜᱼᱟ ᱥᱮ ᱟᱵᱚᱨᱮᱱ ᱟᱹᱫᱤᱵᱟᱹᱥᱤᱭᱟᱜ ᱡᱤᱣᱤ ᱥᱟᱞᱟᱜ ᱠᱚ ᱥᱚᱣᱫᱟ ᱠᱮᱜᱼᱟ ᱠᱚ, ᱚᱱᱟ ᱥᱟᱞᱟᱜ ᱠᱚ, ᱟᱵᱚ ᱵᱚᱱ ᱢᱮᱱ ᱫᱟᱲᱮᱭᱟᱜᱼᱟ, ᱩᱱᱠᱩᱣᱟᱜ ᱡᱤᱣᱤ ᱥᱟᱞᱟᱜ ᱠᱚ ᱵᱤᱡᱽᱱᱮᱥ ᱠᱮᱜᱼᱟ ᱠᱚ᱾ ᱛᱚᱵᱮ ᱤᱧᱟᱹᱜ ᱢᱮᱱ ᱫᱚ ᱡᱮ ᱱᱚᱝᱠᱟ ᱫᱚ ᱵᱟᱝ ᱦᱩᱭᱩᱜ ᱞᱟᱹᱠᱛᱤ ᱠᱟᱱᱟ᱾ ᱤᱧ ᱢᱮᱱᱟ, ᱡᱩᱫᱤ ᱡᱟᱦᱟᱸᱭ ᱟᱢ ᱵᱟᱧᱪᱟᱣ ᱵᱟᱢ ᱵᱟᱧᱪᱟᱣ ᱫᱟᱲᱮᱭᱟᱭᱟ, ᱛᱚᱵᱮ ᱩᱱᱤ ᱜᱚᱡ ᱦᱚᱸ ᱟᱞᱚᱢ ᱜᱚᱡᱮᱭᱟ, ᱜᱚᱡ ᱞᱟᱹᱜᱤᱫ ᱟᱫᱮᱥ ᱦᱚᱸ ᱟᱞᱚᱢ ᱮᱢᱟ᱾ ᱡᱩᱫᱤ ᱩᱱᱤ ᱵᱟᱧᱪᱟᱣ ᱞᱟᱹᱜᱤᱫ ᱟᱫᱮᱥ ᱵᱟᱢ ᱮᱢ ᱫᱟᱲᱮᱭᱟᱜ ᱠᱟᱱᱟ ᱥᱮ ᱵᱟᱧᱪᱟᱣ ᱞᱟᱹᱜᱤᱫ ᱥᱚᱨᱠᱟᱨ ᱵᱟᱢ ᱵᱟᱫᱽᱫᱷᱚ ᱫᱟᱲᱮᱭᱟᱭ ᱠᱟᱱᱟ, ᱵᱟᱢ ᱢᱚᱡᱽᱵᱩᱨ ᱫᱟᱲᱮᱭᱟᱭ ᱠᱟᱱᱟ ᱥᱮ ᱵᱟᱢ ᱟᱹᱪᱩ ᱫᱟᱲᱮᱭᱟᱭ ᱠᱟᱱᱟ, ᱛᱚᱵᱮ ᱩᱱᱤ ᱫᱚ ᱜᱚᱡ ᱠᱚ ᱞᱟᱹᱜᱤᱫ ᱫᱚ ᱟᱞᱚᱢ ᱟᱹᱪᱩᱭᱮᱭᱟ᱾ ᱛᱚ ᱱᱚᱣᱟ ᱫᱚ ᱢᱤᱫᱴᱮᱱ ᱟᱹᱰᱤ ᱢᱟᱨᱟᱝ ᱵᱟᱹᱲᱤᱡ ᱠᱟᱹᱢᱤ ᱠᱟᱱᱟ᱾ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱨᱭᱚᱠᱚᱨᱛᱟ ᱥᱮ ᱩᱱᱠᱩᱧ ᱢᱮᱛᱟ ᱠᱚᱣᱟ ᱡᱮ ᱟᱯᱮ ᱱᱚᱝᱠᱟ ᱯᱮ ᱠᱟᱹᱢᱤᱭᱮᱫᱼᱟ ᱡᱮ ᱟᱯᱮ ᱟᱯᱮ ᱯᱮ ᱛᱟᱯᱟᱢ ᱠᱟᱱᱟ ᱟᱨ ᱱᱩᱠᱩ ᱯᱮ ᱤᱠᱟᱹ ᱜᱤᱰᱤ ᱠᱟᱠᱚ ᱠᱟᱱᱟ᱾ ᱤᱧ ᱢᱮᱱᱮᱫᱼᱟ, ᱟᱯᱮ ᱥᱚᱝᱜᱚᱴᱷᱚᱱ ᱥᱚᱝᱜᱚᱴᱷᱚᱱ ᱡᱟᱦᱟᱸ ᱛᱤᱱᱟᱹᱜ ᱜᱮᱯᱮ ᱛᱟᱯᱟᱢᱟ, ᱢᱮᱱᱠᱷᱟᱱ ᱦᱚᱲᱟᱜ ᱡᱤᱣᱤ ᱥᱟᱞᱟᱜ ᱫᱚ ᱟᱞᱚᱯᱮ ᱵᱤᱡᱽᱱᱮᱥᱟ᱾ ᱟᱨ ᱡᱩᱫᱤ ᱱᱚᱝᱠᱟ ᱦᱚᱲᱟᱜ ᱡᱤᱣᱤ ᱥᱟᱞᱟᱜ ᱯᱮ ᱵᱤᱡᱽᱱᱮᱥᱟ, ᱛᱚ ᱟᱯᱮ ᱫᱚ ᱥᱚᱝᱜᱚᱴᱷᱚᱱ ᱛᱤᱸᱜᱩ ᱨᱮᱱᱟᱜ ᱥᱮ ᱥᱚᱝᱜᱚᱴᱷᱚᱱ ᱵᱮᱱᱟᱣ ᱨᱮᱱᱟᱜ ᱦᱚᱸ ᱦᱚᱠ ᱵᱟᱹᱱᱩᱜ ᱛᱟᱯᱮᱭᱟ᱾ ᱟᱨ ᱡᱟ ᱯᱮ ᱢᱮᱱ ᱛᱟᱦᱮᱱᱟ ᱡᱮ ᱦᱚᱲ ᱞᱟᱹᱜᱤᱫ ᱟᱞᱮ ᱞᱮ ᱠᱟᱹᱢᱤ ᱛᱟᱦᱮᱱᱟ, ᱚᱱᱟ ᱠᱟᱹᱢᱤ ᱨᱮᱱᱟᱜ ᱦᱚᱸ ᱟᱯᱮᱭᱟᱜ ᱦᱚᱠ ᱵᱟᱹᱱᱩᱜᱼᱟ᱾ ᱟᱨ ᱚᱱᱟ ᱛᱟᱭᱚᱢ ᱤᱧ ᱱᱚᱣᱟ ᱠᱟᱛᱷᱟᱧ ᱢᱮᱱᱟ ᱡᱮ ᱟᱵᱚ ᱫᱚ ᱱᱤᱛᱚᱜ ᱫᱚ ᱵᱟᱧᱪᱟᱜ ᱞᱟᱹᱜᱤᱫ ᱫᱚ ᱟᱵᱚ ᱛᱮᱜᱮ ᱠᱮᱴᱮᱡᱚᱜ ᱦᱩᱭᱩᱜ ᱛᱟᱵᱚᱱᱟ᱾ ᱟᱵᱚ ᱫᱚ ᱪᱮᱞᱮ ᱦᱚᱸ ᱵᱟᱠᱚ ᱵᱟᱧᱪᱟᱣ ᱵᱚᱱᱟ᱾ ᱱᱤᱛᱚᱜ ᱟᱵᱚᱣᱟᱜ ᱥᱚᱢᱟᱡᱽ ᱨᱮ ᱱᱚᱝᱠᱟ ᱢᱮᱱᱟᱜ ᱠᱚᱣᱟ ᱡᱮ ᱡᱟᱦᱟᱱᱟᱜ ᱜᱮ ᱡᱩᱫᱤ ᱟᱹᱛᱩ ᱨᱮ ᱡᱩᱫᱤ ᱮᱴᱠᱮᱴᱚᱬᱮ ᱦᱩᱭ ᱟᱠᱟᱱᱟ, ᱡᱩᱫᱤ ᱡᱟᱭᱜᱟ ᱠᱚ ᱡᱩᱢᱤ ᱠᱚ ᱨᱮᱡ ᱮᱫ ᱠᱚᱣᱟ, ᱥᱮ ᱡᱟᱦᱟᱱᱟᱜ ᱟᱨᱦᱚᱸ ᱮᱴᱟᱜ ᱮᱴᱠᱮᱴᱚᱬᱮ ᱦᱩᱭ ᱟᱠᱟᱱᱟ, ᱛᱚᱵᱮ ᱠᱚ ᱢᱮᱱᱟ, "ᱦᱟᱹᱱᱤ ᱵᱤᱫᱷᱟᱭᱚᱠ ᱯᱷᱳᱱᱟᱭ ᱯᱮ, ᱦᱟᱹᱱᱤ ᱯᱚᱧᱪᱟᱭᱮᱛ ᱥᱚᱢᱤᱛᱤ ᱯᱷᱳᱱᱟᱭ ᱯᱮ, ᱦᱟᱹᱱᱤ ᱢᱩᱠᱷᱤᱭᱟᱹ ᱯᱷᱳᱱᱟᱭ ᱯᱮ, ᱦᱟᱹᱱᱤ ᱱᱚᱜᱚᱨ ᱯᱚᱧᱪᱟᱭᱮᱛ ᱨᱮᱱ ᱚᱫᱷᱭᱚᱠᱥ ᱯᱷᱳᱱᱟᱭ ᱯᱮ, ᱦᱟᱹᱱᱤ ᱱᱮᱛᱟ ᱯᱷᱳᱱᱟᱭ ᱯᱮ, ᱱᱟᱹᱭ ᱱᱮᱛᱟ ᱯᱷᱳᱱᱟᱭ ᱯᱮ᱾" ᱢᱮᱱᱠᱷᱟᱱ ᱚᱱᱠᱟ ᱠᱟᱛᱮ ᱫᱚ ᱟᱵᱚ ᱫᱚ ᱛᱤᱥ ᱦᱚᱸ ᱵᱟᱵᱚᱱ ᱵᱟᱧᱪᱟᱜᱼᱟ ᱵᱚᱭᱦᱟ᱾ ᱱᱤᱛᱚᱜ ᱫᱚ ᱟᱯᱱᱟᱨ ᱛᱮᱜᱮ ᱵᱟᱧᱪᱟᱜ ᱦᱩᱭᱩᱜ ᱛᱟᱵᱚᱱᱟ, ᱚᱠᱚᱭ ᱜᱮ ᱯᱷᱳᱱ ᱵᱟᱝ ᱦᱩᱭᱩᱜ ᱛᱟᱵᱚᱱᱟ᱾ ᱟᱵᱚ ᱴᱷᱮᱱ ᱡᱩᱫᱤ ᱠᱚ ᱦᱟᱢᱞᱟᱭᱮᱫᱟ, ᱛᱚ ᱟᱵᱚ ᱛᱮᱜᱮ ᱩᱱᱠᱩ ᱵᱚᱱ ᱞᱟᱜᱟ ᱠᱚᱣᱟ᱾ ᱟᱵᱚ ᱡᱩᱫᱤ ᱡᱟᱦᱟᱱᱟᱜ ᱠᱚ ᱢᱮᱛᱟ ᱵᱚᱱᱟ, ᱛᱚ ᱟᱵᱚ ᱛᱮᱜᱮ ᱵᱚᱱ ᱡᱚᱣᱟᱵ ᱟᱠᱚᱣᱟ᱾ ᱟᱵᱚ ᱮᱲᱮ ᱞᱟᱹᱜᱤᱫ ᱡᱩᱫᱤ ᱡᱟᱦᱟᱱᱟᱜ ᱠᱟᱜᱚᱡᱽ ᱠᱚ ᱵᱮᱱᱟᱣ ᱮᱫᱟ, ᱛᱚ ᱟᱵᱚ ᱦᱚᱸ ᱵᱟᱧᱪᱟᱜ ᱞᱟᱹᱜᱤᱫ ᱟᱵᱚ ᱛᱮᱜᱮ ᱠᱟᱜᱚᱡᱽ ᱵᱮᱱᱟᱣ ᱦᱩᱭᱩᱜ ᱛᱟᱵᱚᱱᱟ, ᱮᱴᱟᱜ ᱦᱚᱲ ᱥᱮᱫ ᱫᱚ ᱵᱷᱚᱨᱥᱟ ᱵᱟᱝ ᱦᱩᱭᱩᱜ ᱛᱟᱵᱚᱱᱟ᱾ ᱦᱮᱸ, ᱱᱚᱞᱮᱡᱽ ᱥᱮ ᱪᱮᱫ ᱞᱮᱠᱟ ᱠᱟᱛᱮ ᱵᱟᱧᱪᱟᱜ ᱦᱩᱭᱩᱜᱼᱟ, ᱚᱱᱟ ᱵᱟᱧᱪᱟᱜ ᱨᱮᱱᱟᱜ ᱰᱟᱦᱟᱨ ᱩᱱᱠᱩ ᱴᱷᱮᱱ ᱠᱷᱚᱱ ᱵᱚᱱ ᱧᱟᱢ ᱫᱟᱲᱮᱭᱟᱜᱼᱟ ᱥᱮ ᱩᱱᱠᱩ ᱵᱚᱱ ᱠᱩᱞᱤ ᱫᱟᱲᱮᱭᱟᱠᱚᱣᱟ᱾ ᱢᱮᱱᱠᱷᱟᱱ ᱞᱟᱹᱲᱦᱟᱹᱭ ᱫᱚ ᱟᱵᱚ ᱛᱮᱜᱮ ᱦᱩᱭᱩᱜ ᱛᱟᱵᱚᱱᱟ᱾ ᱡᱩᱫᱤ ᱩᱱᱠᱩ ᱵᱚᱱ ᱛᱟᱺᱜᱤ ᱠᱚᱣᱟ ᱡᱮ ᱦᱟᱹᱱᱤ ᱵᱟᱧᱪᱟᱣᱤᱧᱟᱹ, ᱱᱟᱹᱭ ᱵᱟᱧᱪᱟᱣᱤᱧᱟᱹ, ᱛᱚᱵᱮ ᱟᱵᱚ ᱫᱚ ᱵᱟᱵᱚᱱ ᱵᱟᱧᱪᱟᱣ ᱫᱟᱲᱮᱭᱟᱜᱼᱟ᱾ ᱟᱨ ᱱᱚᱝᱠᱟ ᱠᱟᱛᱮ ᱜᱮ ᱱᱤᱛ ᱦᱟᱹᱵᱤᱡ ᱟᱵᱚ ᱵᱚᱱ ᱮᱲᱮ ᱦᱮᱡ ᱟᱠᱟᱱᱟ᱾ ᱡᱟᱦᱟᱱᱟᱜ ᱨᱮᱜᱮ ᱦᱟᱹᱱᱤ ᱱᱮᱛᱟ ᱦᱚᱦᱚᱣᱟᱭ ᱢᱮ, ᱩᱱᱤᱭ ᱵᱟᱧᱪᱟᱣ ᱵᱚᱱᱟ᱾ ᱢᱮᱱᱠᱷᱟᱱ ᱱᱮᱛᱟ ᱫᱚᱠᱚ ᱪᱤᱠᱟᱹᱜ ᱛᱟᱦᱮᱱᱟ? ᱱᱮᱛᱟ ᱫᱚ ᱠᱟᱹᱡ ᱫᱤᱱ ᱟᱢ ᱥᱟᱞᱟᱜ ᱮ ᱞᱟᱹᱲᱦᱟᱹᱭᱮᱱ ᱜᱮ, ᱢᱮᱱᱠᱷᱟᱱ ᱢᱩᱪᱟᱹᱫ ᱨᱮ ᱩᱱᱤᱭ ᱧᱮᱞᱟ ᱡᱮ ᱱᱚᱰᱮ ᱡᱟᱦᱟᱱᱟᱜ ᱵᱟᱝ ᱦᱩᱭᱩᱜ ᱠᱟᱱᱟ, ᱛᱚ ᱩᱱᱤ ᱫᱚ ᱩᱱᱠᱩ ᱢᱟᱯᱷᱤᱭᱟ ᱥᱟᱞᱟᱜ ᱜᱮ ᱥᱮ ᱩᱱᱠᱩ ᱵᱟᱹᱲᱤᱡ ᱦᱚᱲ ᱥᱟᱞᱟᱜ ᱜᱮ ᱛᱤᱭ ᱢᱤᱞᱟᱹᱣ ᱠᱮᱫ ᱜᱮ᱾ ᱟᱨ ᱩᱱᱠᱩ ᱥᱟᱞᱟᱜ ᱛᱤ ᱢᱤᱞᱟᱹᱣ ᱠᱟᱛᱮ ᱩᱱᱠᱩ ᱥᱮᱫ ᱜᱮ ᱥᱚᱸᱜᱮᱭᱮᱱ ᱜᱮ, ᱴᱟᱠᱟᱭ ᱦᱟᱛᱟᱣ ᱠᱮᱫ ᱜᱮ ᱟᱨ ᱠᱷᱟᱡ ᱮ ᱛᱷᱤᱨ ᱮᱱ ᱜᱮ᱾ ᱱᱚᱜᱼᱚ ᱱᱚᱝᱠᱟ ᱦᱩᱭᱩᱜ ᱛᱟᱦᱮᱱᱟ᱾ ᱚᱱᱟ ᱤᱭᱟᱹᱛᱮ ᱡᱟᱦᱟᱸ ᱴᱷᱮᱡ ᱜᱮ ᱡᱩᱫᱤ ᱟᱯᱮ ᱵᱟᱧᱪᱟᱜ ᱯᱮ ᱢᱮᱱ ᱛᱟᱵᱚᱱᱟ, ᱟᱵᱚᱣᱟᱜ ᱡᱟᱭᱜᱟ ᱡᱩᱢᱤ ᱵᱟᱧᱪᱟᱣ ᱯᱮ ᱢᱮᱱᱟ, ᱥᱮ ᱟᱵᱚᱨᱮᱱ ᱵᱟᱹᱦᱩ ᱵᱤᱴᱤ ᱵᱟᱧᱪᱟᱣ ᱯᱮ ᱢᱮᱱᱟ, ᱥᱮ ᱡᱟᱦᱟᱱᱟᱜ ᱜᱮ ᱵᱟᱧᱪᱟᱣ ᱯᱮ ᱢᱮᱱ ᱛᱟᱵᱚᱱᱟ, ᱛᱚᱵᱮ ᱵᱟᱦᱨᱮ ᱨᱮᱱ ᱫᱚ ᱪᱤᱞᱤ ᱦᱚᱸ ᱟᱞᱚᱯᱮ ᱦᱚᱦᱚ ᱟᱠᱚᱣᱟ᱾ ᱟᱢ ᱡᱩᱫᱤ ᱟᱢ ᱪᱮᱛᱟᱱ ᱨᱮ ᱵᱤᱯᱚᱫ ᱦᱩᱭ ᱠᱟᱱᱟ, ᱛᱚ ᱟᱢ ᱛᱮ ᱞᱟᱹᱲᱦᱟᱹᱭ ᱢᱮ᱾ ᱟᱢ ᱜᱮ ᱢᱮᱱ ᱢᱮ, "ᱤᱧ ᱥᱤᱵᱩ ᱥᱚᱨᱮᱱ ᱠᱟᱹᱱᱟᱹᱧ", ᱟᱢ ᱜᱮ ᱢᱮᱱ ᱢᱮ, "ᱤᱧ ᱥᱤᱫᱩ ᱠᱟᱹᱱᱦᱩ ᱠᱟᱹᱱᱟᱹᱧ", ᱟᱢ ᱜᱮ ᱢᱮᱱ ᱢᱮ, "ᱤᱧ ᱵᱤᱨᱥᱟ ᱢᱩᱱᱰᱟ ᱠᱟᱹᱱᱟᱹᱧ", ᱟᱢ ᱜᱮ ᱢᱮᱱ ᱢᱮ, "ᱤᱧ ᱴᱟᱴᱭᱟ ᱵᱷᱤᱞ ᱠᱟᱹᱱᱟᱹᱧ᱾" ᱮᱴᱟᱜ ᱦᱚᱲ ᱫᱚ ᱚᱸᱰᱮ ᱫᱚ ᱥᱤᱫᱩ ᱠᱟᱹᱱᱦᱩ ᱵᱮᱱᱟᱜ ᱞᱟᱹᱜᱤᱫ ᱫᱚ ᱵᱟᱠᱚ ᱦᱤᱡᱩᱜᱼᱟ᱾ ᱟᱨ ᱡᱩᱫᱤ ᱟᱵᱚ ᱥᱟᱱᱛᱟᱞ ᱦᱚᱯᱚᱱ ᱠᱟᱱᱟ ᱵᱚᱱ, ᱛᱚᱵᱮ ᱥᱤᱫᱩ ᱠᱟᱹᱱᱦᱩᱣᱟᱜ ᱢᱟᱭᱟᱝ ᱥᱟᱱᱟᱢ ᱦᱚᱲ ᱴᱷᱮᱱ ᱢᱮᱱᱟᱜᱼᱟ᱾ ᱟᱨ ᱥᱤᱫᱩ ᱠᱟᱹᱱᱦᱩᱣᱟᱜ ᱢᱟᱭᱟᱝ ᱡᱚᱵ ᱟᱢ ᱴᱷᱮᱱ ᱢᱮᱱᱟᱜᱼᱟ, ᱛᱚ ᱟᱢ ᱪᱮᱫᱟᱜ ᱵᱟᱢ ᱞᱟᱹᱲᱦᱟᱹᱭ ᱫᱟᱲᱮᱭᱟᱜᱼᱟ? ᱪᱮᱫᱟᱜ ᱦᱟᱹᱱᱤᱢ ᱦᱚᱦᱚᱭᱟ? ᱪᱮᱫᱟᱜ ᱮᱢ ᱦᱚᱦᱚᱭᱟ? ᱟᱨᱮ, ᱟᱢ ᱠᱟᱱ ᱜᱮᱭᱟᱢ ᱥᱤᱫᱩ ᱠᱟᱹᱱᱦᱩ, ᱟᱢ ᱠᱟᱱ ᱜᱮᱭᱟᱢ ᱵᱤᱨᱥᱟ ᱢᱩᱱᱰᱟ, ᱟᱢ ᱠᱟᱱ ᱜᱮᱭᱟᱢ ᱛᱤᱞᱠᱟ ᱢᱟᱹᱡᱷᱤ᱾ ᱩᱱᱤ ᱦᱚᱦᱚ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱟᱨ ᱡᱩᱫᱤ ᱩᱱᱤᱢ ᱦᱚᱦᱚᱣᱟᱭ ᱠᱟᱱᱟ, ᱯᱟᱞᱮ ᱩᱱᱤ ᱫᱚ ᱢᱚᱦᱮᱥ ᱯᱨᱚᱥᱟᱫᱽ ᱫᱟᱨᱳᱜᱟ ᱠᱟᱱᱟᱭ, ᱡᱟᱦᱟᱸᱭ ᱫᱚ ᱩᱱᱠᱩ ᱥᱟᱞᱟᱜ ᱢᱤᱞᱟᱹᱜ ᱠᱟᱱᱟᱭ᱾ ᱯᱟᱞᱮ ᱩᱱᱤ ᱫᱚ ᱠᱮᱱᱟᱨᱟᱢ ᱵᱷᱚᱠᱛᱟ ᱠᱟᱱᱟᱭ, ᱡᱟᱦᱟᱸᱭ ᱫᱚ ᱤᱝᱨᱮᱡᱽ ᱨᱮᱱ ᱪᱟᱴᱩᱠᱟᱨᱮ ᱛᱟᱦᱮᱸ ᱠᱟᱱᱟ, ᱤᱝᱨᱮᱡᱽ ᱥᱟᱞᱟᱜ ᱢᱤᱞᱟᱹᱣ ᱦᱚᱣᱟᱭ ᱛᱟᱦᱮᱸ ᱠᱟᱱᱟ᱾ ᱚᱱᱟᱛᱮ ᱮᱴᱟᱜ ᱦᱚᱲ ᱫᱚ ᱟᱞᱚᱢ ᱦᱚᱦᱚᱭᱟ, ᱟᱢ ᱡᱩᱫᱤ ᱵᱟᱧᱪᱟᱜ ᱮᱢ ᱢᱮᱱᱫᱟ ᱛᱚ ᱟᱢ ᱛᱮᱜᱮ ᱞᱟᱹᱲᱦᱟᱹᱭ ᱢᱮ᱾ ᱟᱨ ᱱᱤᱛᱚᱜ ᱟᱯᱱᱟᱨ ᱛᱮᱜᱮ ᱵᱚᱱ ᱞᱟᱹᱲᱦᱟᱹᱭᱟ᱾ ᱟᱨ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱟᱵᱚ ᱵᱚᱱ ᱠᱮᱴᱮᱡᱟᱵᱚᱱ, ᱟᱵᱚᱣᱟᱜ ᱟᱹᱛᱩ ᱢᱟᱹᱡᱷᱤ ᱵᱟᱹᱭᱥᱤ ᱵᱚᱱ ᱠᱮᱴᱮᱡᱟ, ᱟᱨ ᱱᱚᱣᱟ ᱛᱮᱜᱮ ᱟᱵᱚ ᱵᱚᱱ ᱵᱟᱧᱪᱟᱣ ᱫᱟᱲᱮᱭᱟᱜᱼᱟ᱾ ᱟᱨ ᱱᱚᱣᱟ ᱡᱩᱫᱤ ᱵᱟᱵᱚᱱ ᱠᱮᱴᱮᱡᱟ ᱛᱚ ᱵᱟᱵᱚᱱ ᱵᱟᱧᱪᱟᱣ ᱫᱟᱲᱮᱭᱟᱜᱼᱟ᱾ ᱟᱵᱚ ᱡᱩᱫᱤ ᱦᱟᱹᱱᱤ ᱱᱮᱛᱟ ᱱᱟᱹᱭ ᱱᱮᱛᱟ ᱛᱟᱭᱚᱢ ᱨᱮᱵᱚᱱ ᱛᱟᱦᱮᱱᱟ, ᱦᱟᱹᱱᱤ ᱱᱮᱛᱟ ᱥᱟᱶ ᱠᱟᱹᱡ ᱦᱚᱲ ᱵᱚᱱ ᱪᱟᱞᱟᱜᱼᱟ, ᱱᱟᱹᱭ ᱱᱮᱛᱟ ᱥᱟᱶ ᱠᱟᱹᱡ ᱦᱚᱲ ᱵᱚᱱ ᱪᱟᱞᱟᱜᱼᱟ, ᱛᱚᱵᱮ ᱚᱱᱠᱟ ᱛᱮᱫᱚ ᱵᱟᱵᱚᱱ ᱵᱟᱧᱪᱟᱣ ᱫᱟᱲᱮᱭᱟᱜᱼᱟ᱾ ᱟᱵᱚᱣᱟᱜ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱟᱨ ᱛᱤᱱᱟᱹᱜ ᱟᱵᱚᱨᱮᱱ ᱟᱛᱳ ᱨᱮᱱ ᱢᱩᱬᱩᱛ ᱦᱚᱲ ᱢᱮᱱᱟᱜ ᱠᱚᱣᱟ, ᱩᱱᱠᱩᱣᱟᱜ ᱟᱹᱭᱩᱨ ᱛᱮ ᱟᱵᱚ ᱵᱟᱧᱪᱟᱜ ᱦᱩᱭᱩᱜ ᱛᱟᱵᱚᱱᱟ᱾ ᱩᱱᱠᱩᱣᱟᱜ ᱟᱹᱭᱩᱨ ᱛᱮ ᱟᱵᱚ ᱵᱚᱱ ᱡᱩᱢᱤᱫᱚᱜ ᱢᱟ ᱟᱨ ᱟᱯᱱᱟᱨ ᱛᱮᱵᱚᱱ ᱞᱟᱹᱲᱦᱟᱹᱭ ᱢᱟ᱾ ᱟᱨ ᱱᱚᱣᱟ ᱟᱯᱮᱧ ᱞᱟᱹᱭ ᱟᱯᱮ ᱠᱟᱱᱟ ᱡᱮ ᱟᱹᱫᱤᱵᱟᱹᱥᱤ ᱟᱛᱳ ᱨᱮᱫᱚ ᱪᱟᱦᱮ ᱚᱱᱩᱥᱩᱪᱤᱛ ᱮᱨᱤᱭᱟ ᱠᱟᱱ, ᱚᱱᱩᱥᱩᱪᱤᱛ ᱪᱷᱮᱛᱨᱚ ᱠᱟᱱ, ᱪᱟᱦᱮ ᱚᱱᱩᱥᱩᱪᱤᱛ ᱪᱷᱮᱛᱨᱚ ᱵᱟᱝ ᱠᱟᱱ, ᱟᱹᱫᱤᱵᱟᱹᱥᱤ ᱮᱨᱤᱭᱟ ᱨᱮᱫᱚ ᱫᱤᱠᱩᱣᱟᱜ ᱫᱚ ᱡᱟᱦᱟᱱᱟᱜ ᱫᱟᱞᱟᱞ ᱫᱚ ᱵᱟᱝ ᱪᱟᱞᱟᱜᱼᱟ, ᱥᱮ ᱥᱚᱨᱠᱟᱨᱟᱜ ᱦᱚᱸ ᱡᱟᱦᱟᱱᱟᱜ ᱫᱟᱞᱟᱞ ᱫᱚ ᱵᱟᱝ ᱪᱟᱞᱟᱜᱼᱟ᱾ ᱟᱵᱚ ᱡᱟᱦᱟᱸ ᱵᱚᱱ ᱢᱮᱱᱟ ᱚᱱᱟ ᱜᱮ ᱦᱩᱭᱩᱜᱼᱟ᱾ ᱚᱱᱟ ᱤᱭᱟᱹᱛᱮ ᱢᱟ ᱡᱩᱢᱤᱫᱚᱜ ᱛᱟᱵᱚᱱ ᱯᱮ ᱟᱨ ᱟᱯᱱᱟᱨ ᱟᱯᱱᱟᱨ ᱠᱮᱴᱮᱡᱚᱜ ᱛᱟᱵᱚᱱ ᱯᱮ᱾ ᱟᱯᱱᱟᱨ ᱟᱯᱱᱟᱨ ᱢᱮᱱ ᱯᱮ, "ᱤᱧ ᱜᱮ ᱥᱤᱫᱩ ᱠᱟᱹᱱᱦᱩ ᱠᱟᱹᱱᱟᱹᱧ, ᱤᱧ ᱜᱤᱧ ᱞᱟᱹᱲᱦᱟᱹᱭᱟ, ᱤᱧ ᱜᱮ ᱩᱱᱠᱩᱧ ᱞᱟᱜᱟ ᱠᱚᱣᱟ᱾" ᱡᱩᱫᱤ ᱱᱚᱣᱟ ᱵᱷᱟᱵᱽ ᱵᱚᱱ ᱫᱚᱦᱚᱭᱟ ᱥᱮ ᱱᱚᱣᱟ ᱢᱚᱱᱮ ᱵᱚᱱ ᱫᱚᱦᱚᱭᱟ, ᱛᱚ ᱟᱵᱚ ᱵᱚᱱ ᱞᱟᱜᱟ ᱫᱟᱲᱮ ᱠᱚᱣᱟ᱾ ᱟᱨ ᱱᱚᱣᱟ ᱡᱩᱫᱤ ᱵᱚᱱ ᱦᱩᱫᱤᱥᱟ ᱡᱮ ᱦᱟᱹᱱᱤᱧ ᱦᱚᱦᱚᱣᱟᱭᱟ, ᱦᱟᱹᱱᱤᱭ ᱵᱟᱧᱪᱟᱣ ᱤᱧᱟᱹ, ᱩᱱᱤ ᱫᱚ ᱟᱢ ᱫᱚ ᱵᱟᱭ ᱵᱟᱧᱪᱟᱣ ᱢᱮᱭᱟ᱾ ᱪᱮᱫᱟᱜ ᱥᱮ ᱩᱱᱤᱭᱟᱜ ᱩᱱ ᱥᱚᱢᱚᱭ ᱪᱮᱫ ᱪᱚ ᱠᱟᱹᱢᱤ ᱛᱟᱦᱮᱱᱟ, ᱚᱠᱟᱛᱮ ᱪᱟᱞᱟᱣ ᱠᱚᱜᱼᱟᱭ᱾ ᱛᱚ ᱩᱱᱤ ᱡᱩᱫᱤ ᱦᱚᱦᱚ ᱛᱮᱢ ᱛᱟᱦᱮᱱᱟ, ᱛᱚᱵᱮ ᱢᱟ ᱱᱚᱰᱮ ᱢᱟ ᱟᱢ ᱦᱚᱸᱠᱚ ᱮᱲᱮ ᱠᱮᱫ ᱢᱮ᱾ ᱟᱢᱟᱜ ᱚᱲᱟᱜ ᱨᱮ ᱠᱩᱢᱵᱽᱲᱩ ᱠᱚ ᱦᱮᱡ ᱠᱚᱜᱼᱟ, ᱟᱢ ᱮᱴᱟᱜ ᱦᱚᱲᱮᱢ ᱦᱚᱦᱚᱣᱟᱭᱟ, ᱯᱟᱞᱮ ᱩᱱᱤ ᱚᱠᱟᱛᱮᱭ ᱪᱟᱞᱟᱣ ᱠᱟᱱ, ᱛᱟᱦᱞᱮ ᱟᱢ ᱫᱚ ᱩᱱᱤ ᱥᱟᱞᱟᱜ ᱵᱟᱢ ᱛᱟᱯᱟᱢᱟ, ᱩᱱᱤ ᱫᱚ ᱵᱟᱢ ᱞᱟᱜᱟᱭᱮᱭᱟ᱾ ᱵᱟᱝᱟ, ᱚᱱᱟ ᱫᱚ ᱵᱟᱝ, ᱯᱟᱹᱦᱤᱞ ᱟᱢ ᱞᱟᱹᱲᱦᱟᱹᱭ ᱢᱮ ᱟᱨ ᱦᱚᱦᱚ ᱟᱠᱚ ᱢᱮ ᱦᱚᱲ, ᱛᱚᱵᱮ ᱱᱤᱦᱟᱹᱛ ᱟᱢᱮᱢ ᱵᱟᱧᱪᱟᱜᱼᱟ᱾ ᱛᱚᱵᱮ ᱱᱚᱣᱟ ᱜᱮ ᱠᱟᱛᱷᱟ ᱛᱟᱦᱮᱸ ᱠᱟᱱᱟ, ᱦᱩᱰᱤᱧ ᱦᱩᱰᱤᱧ ᱱᱚᱣᱟ ᱵᱷᱤᱰᱤᱭᱳ ᱛᱟᱦᱮᱸ ᱠᱟᱱᱟ᱾ ᱱᱚᱣᱟ ᱛᱟᱭᱚᱢ ᱟᱨᱦᱚᱸ ᱢᱤᱫᱴᱮᱱ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ ᱡᱮ ᱪᱮᱫ ᱞᱮᱠᱟ ᱠᱟᱛᱮ ᱟᱵᱚ ᱵᱚᱱ ᱵᱟᱧᱪᱟᱣ ᱫᱟᱲᱮᱭᱟᱜᱼᱟ ᱟᱨ ᱱᱩᱠᱩ ᱯᱩᱞᱤᱥᱟᱜ ᱟᱵᱚ ᱵᱟᱧᱪᱟᱣ ᱨᱮ ᱛᱤᱱᱟᱹᱜ ᱮᱱᱮᱢ ᱢᱮᱱᱟᱜᱼᱟ ᱟᱨ ᱱᱩᱠᱩ ᱯᱨᱚᱥᱟᱥᱚᱱᱟᱜ, ᱥᱚᱨᱠᱟᱨᱟᱜ ᱟᱵᱚ ᱵᱟᱧᱪᱟᱣ ᱨᱮ ᱛᱤᱱᱟᱹᱜ ᱮᱱᱮᱢ ᱢᱮᱱᱟᱜᱼᱟ ᱥᱮ ᱵᱟᱹᱱᱩᱜᱼᱟ, ᱱᱚᱣᱟ ᱵᱟᱵᱚᱫ ᱛᱮᱦᱚᱸ ᱟᱵᱚ ᱵᱚᱱ ᱪᱟᱨᱪᱟᱭᱟ᱾ ᱟᱨ ᱚᱱᱟ ᱥᱟᱶᱛᱮ ᱡᱟᱦᱟᱸ ᱩᱛᱛᱚᱨ ᱫᱤᱱᱟᱡᱽᱯᱩᱨ ᱨᱮᱱᱟᱜ ᱡᱟᱦᱟᱸ ᱜᱷᱚᱴᱱᱟ ᱠᱟᱱᱟ, ᱚᱱᱟ ᱦᱚᱸ ᱪᱮᱫ ᱞᱮᱠᱟ ᱠᱟᱛᱮ ᱦᱩᱭ ᱟᱠᱟᱱᱟ, ᱚᱱᱟ ᱵᱟᱵᱚᱫ ᱛᱮᱦᱚᱸ ᱟᱵᱚ ᱵᱮᱥ ᱛᱮᱵᱚᱱ ᱜᱟᱞᱢᱟᱨᱟᱣᱟ᱾ ᱟᱨ ᱩᱱᱠᱩ ᱪᱮᱫ ᱞᱮᱠᱟ ᱠᱟᱛᱮ ᱵᱚᱱ ᱵᱟᱧᱪᱟᱣ ᱠᱚᱣᱟ, ᱚᱱᱟ ᱵᱟᱵᱚᱫ ᱛᱮᱦᱚᱸ ᱵᱚᱱ ᱜᱟᱞᱢᱟᱨᱟᱣᱟ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱮᱱᱠᱷᱟᱱ ᱡᱚᱛᱚ ᱜᱮ ᱵᱮᱥ ᱛᱮ ᱛᱟᱦᱮᱱ ᱛᱟᱵᱚᱱ ᱯᱮ ᱟᱨ ᱪᱤᱨᱜᱟᱹᱞ ᱠᱟᱛᱮ ᱛᱟᱦᱮᱱ ᱛᱟᱵᱚᱱ ᱯᱮ᱾ ᱟᱨ ᱜᱤᱫᱽᱨᱟᱹ ᱠᱚ ᱚᱞ ᱯᱟᱲᱦᱟᱣ ᱦᱚᱪᱚ ᱠᱚ ᱛᱟᱵᱚᱱ ᱯᱮ, ᱟᱯᱮ ᱦᱚᱸ ᱚᱞ ᱯᱟᱲᱦᱟᱜ ᱛᱟᱵᱚᱱ ᱯᱮ᱾ ᱟᱨ ᱚᱱᱟ ᱥᱟᱶᱛᱮ ᱥᱚᱝᱵᱤᱫᱷᱟᱱ, ᱡᱟᱦᱟᱸ ᱟᱵᱚᱣᱟᱜ ᱠᱟᱹᱱᱩᱱ ᱠᱤᱛᱟᱹᱵ ᱠᱟᱱᱟ, ᱚᱱᱟ ᱵᱟᱰᱟᱭ ᱫᱚ ᱥᱮ ᱚᱱᱟ ᱵᱟᱰᱟᱭ ᱞᱟᱹᱜᱤᱫ ᱨᱤᱠᱟᱹᱭ ᱛᱟᱵᱚᱱ ᱯᱮ᱾ ᱢᱟ ᱮᱱᱠᱷᱟᱱ ᱡᱚᱛᱚ ᱜᱮ ᱱᱟᱯᱟᱭ ᱛᱮ ᱛᱟᱦᱮᱱ ᱛᱟᱵᱚᱱ ᱯᱮ᱾